ᱟᱲᱟᱝ ᱟᱠᱷᱲᱟ ᱨᱮᱫᱚ ᱱᱤᱱᱟᱹᱜ ᱦᱚᱲ ᱜᱮᱵᱚᱱ ᱥᱮᱴᱮᱨ ᱠᱟᱱᱟ᱾ ᱟᱪᱪᱷᱟ, ᱞᱟᱹᱭᱟᱫ ᱠᱚ ᱛᱟᱦᱮᱸᱫ ᱥᱮ ᱵᱟᱝ ᱢᱮᱱᱛᱮ ᱢᱤᱨᱩ ᱟᱲᱟᱝ ᱟᱠᱷᱲᱟ ᱮᱦᱚᱵᱚᱜᱼᱟ ᱢᱮᱱᱛᱮ? ᱞᱟᱹᱭ᱾ ᱟᱪᱪᱷᱟ, ᱛᱚᱵᱮ ᱛᱮᱦᱮᱧ ᱫᱚ ᱫᱟᱨᱮ ᱵᱩᱴᱟᱹ ᱵᱚᱫᱚᱞ ᱠᱟᱛᱮ ᱛᱮᱦᱮᱧ ᱫᱚ ᱱᱚᱰᱮ ᱢᱤᱨᱩ ᱟᱠᱷᱲᱟ ᱵᱚᱱ ᱞᱟᱦᱟᱭᱟ ᱥᱮ ᱪᱮᱫ ᱞᱮᱠᱟ? ᱟᱪᱪᱷᱟ, ᱴᱷᱤᱠ ᱜᱮᱭᱟ, ᱱᱚᱰᱮ ᱵᱚᱱ ᱫᱩᱲᱩᱵ ᱞᱮᱱ ᱜᱮ᱾ ᱢᱟ, ᱫᱩᱲᱩᱵᱚᱜ ᱛᱟᱵᱚᱱ ᱯᱮ᱾ ᱚ, ᱛᱚᱵᱮ ᱱᱤᱛ ᱦᱚᱸ ᱪᱟᱥᱵᱟᱥ ᱠᱟᱹᱢᱤ ᱫᱚ ᱟᱹᱣᱨᱤ ᱪᱟᱵᱟᱜᱼᱟ, ᱚᱱᱟ ᱛᱮᱜᱮ ᱯᱟᱥᱮᱡ ᱞᱟᱹᱭ ᱠᱟᱛᱮ ᱦᱚᱸ ᱵᱟᱠᱚ ᱦᱮᱡ ᱞᱮᱱᱟ, ᱵᱟᱝ? ᱟᱪᱪᱷᱟ, ᱴᱷᱤᱠ ᱜᱮᱭᱟ, ᱱᱤᱱᱟᱹᱜ ᱦᱚᱲ ᱛᱮᱜᱮ ᱛᱚᱵᱮ ᱛᱮᱦᱮᱧᱟᱜ ᱢᱤᱨᱩ ᱟᱲᱟᱝ ᱟᱠᱷᱲᱟ ᱫᱚ ᱞᱟᱦᱟ ᱥᱮᱫ ᱵᱚᱱ ᱮᱦᱚᱵᱟ, ᱥᱮ ᱪᱮᱫ ᱞᱮᱠᱟ? ᱛᱚᱵᱮ ᱛᱮᱦᱮᱧᱟᱜ ᱢᱤᱨᱩ ᱟᱲᱟᱝ ᱟᱠᱷᱲᱟ ᱨᱮᱫᱚ ᱮᱦᱚᱵ ᱨᱮᱫᱚ ᱱᱩᱭ ᱢᱩᱴᱩ ᱵᱟᱹᱵᱩ ᱜᱤᱧ ᱠᱩᱞᱤ ᱛᱟᱵᱚᱱᱟ᱾ ᱟᱪᱪᱷᱟ, ᱢᱩᱴᱩ ᱵᱟᱹᱵᱩ, ᱟᱢ ᱱᱚᱣᱟ ᱢᱤᱨᱩ ᱟᱲᱟᱝ ᱟᱠᱷᱲᱟ ᱨᱮ ᱪᱮᱫ ᱥᱟᱯᱲᱟᱣ ᱠᱟᱛᱮᱢ ᱦᱮᱡ ᱠᱟᱱᱟ? ᱢᱟᱥᱮ ᱞᱟᱹᱭ ᱛᱟᱵᱚᱱ ᱢᱮ᱾ ᱤᱧ ᱫᱚ ᱢᱤᱫᱴᱮᱱ ᱚᱱᱚᱬᱦᱮ ᱥᱟᱯᱲᱟᱣ ᱠᱟᱛᱮᱧ ᱦᱮᱡ ᱠᱟᱱᱟ᱾ ᱟᱪᱪᱷᱟ, ᱴᱷᱤᱠ ᱜᱮᱭᱟ, ᱛᱚᱵᱮ ᱚᱱᱟ ᱚᱱᱚᱬᱦᱮ ᱜᱮ ᱞᱟᱹᱭ ᱛᱟᱵᱚᱱ ᱢᱮ᱾ ᱥᱮᱨᱢᱟ ᱨᱮᱱᱟᱜ ᱟᱨᱟᱜ ᱨᱤᱢᱤᱞ ᱞᱟᱸᱫᱟᱭ ᱞᱮᱠᱟ ᱧᱮᱞᱚᱜ ᱠᱟᱱ᱾ ᱦᱤᱥᱤᱫ ᱦᱤᱥᱤᱫ ᱦᱚᱭ ᱢᱟ ᱛᱮᱜᱮ ᱚᱞᱚᱭ ᱯᱚᱞᱚᱭ ᱚᱴᱟᱝᱚᱜ ᱠᱟᱱ᱾ ᱥᱮᱨᱢᱟ ᱨᱮᱱᱟᱜ ᱟᱨᱟᱜ ᱨᱤᱢᱤᱞ ᱧᱮᱞ ᱞᱟᱹᱜᱤᱫ ᱟᱹᱰᱤ ᱥᱚᱦᱟᱱ᱾ ᱥᱮᱨᱢᱟ ᱨᱮᱭᱟᱜ ᱦᱮᱸᱫᱮ ᱨᱤᱢᱤᱞ ᱪᱟᱥ ᱦᱚᱲ ᱠᱚ ᱞᱟᱹᱜᱤᱫ ᱟᱹᱰᱤ ᱫᱟᱢᱟᱱ᱾ ᱵᱟᱦ ᱢᱩᱴᱩ ᱵᱟᱹᱵᱩ, ᱟᱹᱰᱤ ᱱᱟᱯᱟᱭᱮᱢ ᱞᱟᱹᱭ ᱠᱮᱫ ᱛᱟᱵᱚᱱᱟ᱾ ᱟᱪᱪᱷᱟ, ᱴᱷᱤᱠ ᱜᱮᱭᱟ, ᱤᱱᱟᱹ ᱛᱟᱭᱚᱢ ᱱᱤᱛᱚᱜ ᱫᱚᱧ ᱠᱩᱞᱤᱭ ᱛᱟᱵᱚᱱᱟ ᱱᱩᱭ ᱟᱵᱚᱨᱮᱱ ᱵᱟᱹᱵᱩ ᱜᱤᱧ ᱠᱩᱞᱤᱭ ᱛᱟᱵᱚᱱᱟ᱾ ᱟᱪᱪᱷᱟ, ᱟᱢᱟᱜ ᱧᱩᱛᱩᱢ ᱞᱟᱹᱭ ᱛᱟᱵᱚᱱ ᱢᱮᱥᱮ᱾ ᱤᱧᱟᱹᱜ ᱧᱩᱛᱩᱢ ᱫᱚ ᱯᱟᱞᱴᱚᱱ ᱴᱩᱰᱩ᱾ ᱟᱪᱪᱷᱟ, ᱴᱷᱤᱠ ᱜᱮᱭᱟ᱾ ᱟᱪᱪᱷᱟ, ᱱᱚᱣᱟ ᱟᱵᱚ ᱢᱤᱨᱩ ᱟᱲᱟᱝ ᱟᱠᱷᱲᱟ ᱨᱮ ᱪᱮᱫ ᱥᱟᱯᱲᱟᱣ ᱠᱟᱛᱮᱢ ᱦᱮᱡ ᱠᱟᱱᱟ? ᱠᱟᱹᱴᱤᱡ ᱟᱢᱟᱜ ᱟᱲᱟᱝ ᱛᱮ ᱞᱟᱹᱭ ᱟᱸᱡᱚᱢ ᱵᱚᱱ ᱢᱮᱥᱮ᱾ ᱟᱪᱪᱷᱟ, ᱢᱤᱫᱴᱮᱡ ᱤᱧ ᱫᱚ ᱚᱱᱚᱬᱦᱮ ᱤᱧ ᱞᱟᱹᱭ ᱟᱸᱡᱚᱢ ᱵᱚᱱᱟ᱾ ᱟᱪᱪᱷᱟ, ᱴᱷᱤᱠ ᱜᱮᱭᱟ, ᱢᱟ ᱛᱚᱵᱮ ᱞᱟᱹᱭ ᱛᱟᱵᱚᱱ ᱢᱮ᱾ ᱩᱢᱩᱞ ᱡᱟᱹᱲᱤ ᱩᱵ ᱴᱷᱮᱸᱜᱟ ᱛᱟᱹᱨᱩᱵ, ᱪᱮᱫ ᱮᱢ ᱧᱟᱢ ᱵᱟᱲᱟᱭᱮᱫ? ᱚᱛ ᱢᱟ ᱩᱭᱩᱝ ᱞᱚᱞᱚ ᱥᱤᱛᱩᱝ, ᱪᱮᱫ ᱮᱢ ᱥᱮᱸᱫᱽᱨᱟᱭᱮᱫ? ᱟᱨᱮ ᱯᱟᱞᱴᱚᱱ ᱵᱟᱹᱵᱩ, ᱟᱹᱰᱤ ᱱᱟᱯᱟᱭ ᱱᱚᱣᱟ ᱢᱤᱨᱩ ᱟᱲᱟᱝ ᱟᱠᱷᱲᱟ ᱨᱮᱢ ᱞᱟᱹᱭ ᱠᱮᱫ ᱛᱟᱵᱚᱱᱟ, ᱟᱹᱰᱤ ᱟᱹᱰᱤ ᱥᱟᱨᱦᱟᱣ᱾ ᱟᱪᱪᱷᱟ, ᱴᱷᱤᱠ ᱜᱮᱭᱟ, ᱱᱤᱛᱚᱜ ᱫᱚᱧ ᱠᱩᱞᱤᱭ ᱛᱟᱵᱚᱱᱟ ᱟᱵᱚᱨᱮᱱ ᱱᱩᱭ ᱥᱟᱢᱤᱨ ᱵᱟᱹᱵᱩ ᱜᱤᱧ ᱠᱩᱞᱤᱭᱮᱭᱟ᱾ ᱟᱪᱪᱷᱟ ᱥᱟᱢᱤᱨ ᱵᱟᱹᱵᱩ, ᱟᱢ ᱱᱚᱣᱟ ᱢᱤᱨᱩ ᱟᱲᱟᱝ ᱟᱠᱷᱲᱟ ᱨᱮ ᱪᱮᱫ ᱥᱟᱯᱲᱟᱣ ᱠᱟᱛᱮᱢ ᱦᱮᱡ ᱠᱟᱱᱟ? ᱠᱟᱹᱴᱤᱡ ᱢᱟᱥᱮ ᱞᱟᱹᱭ ᱟᱸᱡᱚᱢ ᱵᱚᱱ ᱢᱮ᱾ ᱤᱧ ᱫᱚ ᱢᱤᱫᱴᱮᱱ ᱠᱤᱥᱟᱹᱧ ᱞᱟᱹᱭ ᱛᱟᱵᱚᱱᱟ᱾ ᱟᱪᱪᱷᱟ, ᱴᱷᱤᱠ ᱜᱮᱭᱟ, ᱢᱟ ᱛᱚᱵᱮ ᱚᱱᱟ ᱠᱤᱥᱟᱹ ᱫᱚ ᱞᱟᱹᱭ ᱛᱟᱵᱚᱱ ᱢᱮ᱾ ᱢᱤᱫᱴᱮᱱ ᱛᱟᱹᱨᱩᱵ ᱟᱨ ᱢᱤᱫᱴᱮᱱ ᱦᱚᱲ᱾ ᱢᱤᱫᱴᱮᱱ ᱦᱚᱲ ᱫᱚ ᱚᱱᱟ ᱯᱤᱸᱰᱷᱟᱹ ᱠᱚᱨᱮ, ᱜᱟᱹᱰᱭᱟᱹ ᱯᱤᱸᱰᱷᱟᱹ ᱠᱚᱨᱮ ᱫᱟᱬᱟ ᱵᱟᱲᱟᱭᱟ᱾ ᱟᱫᱚ ᱩᱱᱠᱩ ᱦᱚᱲ ᱫᱚ ᱚᱲᱟᱜ ᱨᱮᱠᱚ ᱛᱟᱦᱮᱱᱟ᱾ ᱟᱫᱚᱭ ᱦᱚᱦᱚ ᱟᱠᱚᱣᱟ, "ᱮ ᱦᱚ, ᱦᱤᱡᱩᱜ ᱯᱮ ᱦᱚ, ᱵᱟᱧᱪᱟᱣᱤᱧ ᱯᱮ ᱦᱚ, ᱵᱟᱧᱪᱟᱣᱤᱧ ᱯᱮ ᱦᱚ, ᱛᱟᱹᱨᱩᱵ ᱮ ᱡᱚᱢᱤᱧ ᱠᱟᱱᱟ ᱦᱚ᱾" ᱟᱫᱚ ᱩᱱᱠᱩ ᱫᱚᱠᱚ ᱦᱮᱡ ᱮᱱᱟ᱾ ᱟᱫᱚ ᱢᱮᱱᱫᱟ, "ᱪᱤᱞᱤ ᱦᱚᱸ ᱵᱟᱭ ᱡᱚᱢᱮ ᱠᱟᱱ᱾" ᱟᱨᱦᱚᱸ ᱢᱤᱫ ᱦᱤᱞᱳᱜ ᱟᱫᱚ ᱚᱱᱟ ᱜᱟᱹᱰᱭᱟᱹ ᱯᱤᱸᱰᱷᱟᱹ ᱠᱚᱨᱮ ᱫᱟᱬᱟ ᱵᱟᱲᱟᱭ ᱠᱟᱱ ᱛᱟᱦᱮᱱᱟ᱾ ᱟᱫᱚ ᱛᱟᱹᱨᱩᱵ ᱮ ᱧᱟᱢ ᱠᱮᱫᱮᱭᱟ᱾ ᱟᱫᱚ ᱦᱚᱦᱚᱭ ᱠᱟᱱ ᱛᱟᱦᱮᱱᱟ, "ᱦᱤᱡᱩᱜ ᱯᱮ ᱦᱚ, ᱦᱤᱡᱩᱜ ᱵᱟᱧᱪᱟᱣᱤᱧ ᱯᱮ ᱦᱳ, ᱛᱟᱹᱨᱩᱵ ᱮ ᱡᱚᱢᱤᱧ ᱠᱟᱱᱟ ᱦᱳ᱾" ᱟᱫᱚ ᱩᱱ ᱦᱤᱞᱳᱜ ᱢᱟ ᱵᱟᱠᱚ ᱦᱮᱡ ᱞᱮᱱ, ᱥᱟᱹᱨᱤ ᱥᱟᱹᱨᱤ ᱛᱟᱹᱨᱩᱵ ᱮ ᱛᱟᱦᱮᱸ ᱠᱟᱱ, ᱚᱱᱟᱭ ᱡᱚᱢ ᱠᱮᱫᱮᱭᱟ᱾ ᱟᱫᱚ ᱚᱸᱰᱮ ᱜᱮ ᱱᱚᱣᱟ ᱠᱟᱹᱦᱱᱤ ᱫᱚ ᱢᱩᱪᱟᱹᱫ ᱮᱱᱟ᱾ ᱵᱟᱦᱨᱮ ᱥᱟᱢᱤᱨ ᱵᱟᱹᱵᱩ, ᱟᱹᱰᱤ ᱱᱟᱯᱟᱭᱮᱢ ᱞᱟᱹᱭ ᱠᱮᱫ ᱛᱟᱵᱚᱱᱟ, ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱛᱚᱵᱮ ᱛᱮᱦᱮᱧᱟᱜ ᱢᱤᱨᱩ ᱟᱲᱟᱝ ᱟᱠᱷᱲᱟ ᱨᱮᱫᱚ ᱤᱧ ᱯᱟᱹᱨᱤ ᱢᱤᱫᱴᱮᱡ ᱠᱤᱥᱟᱹᱧ ᱞᱟᱹᱭᱮᱫ ᱛᱟᱵᱚᱱᱟ, ᱟᱸᱡᱚᱢ ᱛᱟᱵᱚᱱ ᱯᱮ, ᱴᱷᱤᱠ ᱜᱮᱭᱟ? ᱢᱤᱫᱴᱮᱡ ᱵᱤᱨ ᱨᱮ ᱟᱹᱰᱤ ᱥᱟᱸᱜᱮ ᱛᱩᱭᱩ ᱠᱚ ᱛᱟᱦᱮᱸ ᱠᱟᱱᱟ, ᱴᱷᱤᱠ ᱜᱮᱭᱟ? ᱟᱫᱚ ᱛᱚᱵᱮ ᱚᱱᱟ ᱥᱟᱸᱜᱮ ᱛᱩᱭᱩ ᱢᱩᱫᱽ ᱨᱮ ᱢᱤᱫᱴᱮᱡ ᱛᱩᱭᱩ ᱫᱚ ᱛᱷᱚᱲᱟ ᱢᱟᱱᱮ ᱞᱮᱸᱫᱟ ᱧᱚᱜ ᱜᱮ ᱛᱟᱦᱮᱸ ᱠᱟᱱᱟ᱾ ᱟᱫᱚ ᱛᱚᱵᱮ ᱩᱱᱤ ᱞᱮᱸᱫᱟ ᱛᱩᱭᱩ ᱫᱚ ᱩᱱᱟᱹᱜ ᱵᱟᱠᱚ ᱜᱟᱛᱮᱭᱟ, ᱡᱟᱦᱟᱸ ᱥᱮᱫ ᱠᱚ ᱪᱟᱞᱟᱜ ᱨᱮᱦᱚᱸ, ᱡᱟᱦᱟᱸ ᱢᱟᱱᱮ ᱟᱠᱚ ᱢᱟᱱᱮ ᱡᱚᱢ ᱞᱟᱹᱜᱤᱫ ᱡᱟᱦᱟᱸ ᱥᱮᱫ ᱫᱟᱬᱟ ᱵᱟᱲᱟ ᱠᱚ ᱪᱟᱞᱟᱜ ᱨᱮᱦᱚᱸ ᱩᱱᱤ ᱫᱚ ᱵᱟᱠᱚ ᱜᱟᱛᱮᱭᱟ, ᱟᱨ ᱠᱚ ᱜᱟᱛᱮ ᱨᱮᱦᱚᱸ ᱛᱟᱭᱚᱢ ᱨᱮᱠᱚ ᱫᱚᱦᱚ ᱠᱟᱭᱟ᱾ ᱟᱫᱚ ᱛᱟᱭᱚᱢ ᱨᱮᱠᱚ ᱫᱚᱦᱚ ᱠᱟᱭ ᱠᱷᱟᱡ ᱪᱮᱫ ᱪᱤᱠᱟᱹᱣ ᱠᱟᱱᱟ, ᱪᱮᱫ ᱪᱤᱠᱟᱹᱭᱮᱱᱟ, ᱩᱱᱤ ᱢᱤᱫᱴᱮᱡ ᱩᱱᱤ ᱞᱮᱸᱫᱟ ᱛᱩᱭᱩ, ᱩᱱᱤ ᱫᱚ ᱡᱚᱢ ᱜᱷᱟᱹᱲᱤᱡ ᱦᱚᱸ ᱟᱡ ᱫᱚ ᱡᱟᱝ ᱡᱟᱝ ᱠᱚ ᱮᱢᱟᱭᱟ ᱟᱨ ᱟᱠᱚ ᱫᱚ ᱡᱤᱞ ᱡᱤᱞ ᱠᱚ ᱡᱚᱢ ᱡᱚᱝᱟ᱾ ᱚᱱᱠᱟ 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 ᱩᱱᱤ ᱞᱮᱸᱫᱟ ᱛᱩᱭᱩ ᱫᱚ ᱰᱷᱮᱨ ᱮᱱᱛᱮᱫ ᱵᱟᱠᱚ ᱜᱟᱛᱮᱭᱟ, ᱛᱚ ᱟᱹᱰᱤ ᱢᱟᱨᱟᱝ ᱢᱤᱫᱴᱮᱡ ᱪᱤᱱᱛᱟᱹ ᱨᱮ ᱯᱟᱲᱟᱣ ᱮᱱᱟ᱾ ᱟᱫᱚ ᱚᱱᱠᱟ ᱜᱮ ᱢᱤᱫ ᱫᱤᱱ ᱫᱚᱠᱚ ᱜᱚᱴᱟ ᱠᱮᱫᱟ ᱵᱟᱡᱟᱨ ᱥᱮᱫ, ᱢᱟᱱᱮ ᱵᱟᱡᱟᱨ ᱫᱷᱟᱨᱮ ᱚᱱᱛᱮ ᱢᱟᱱᱮ ᱟᱹᱛᱤᱧ ᱠᱚ ᱪᱟᱞᱟᱜ ᱠᱚ ᱢᱚᱱᱮ ᱠᱮᱫᱟ᱾ ᱟᱫᱚ ᱟᱹᱛᱤᱧ, ᱛᱚᱵᱮ ᱩᱱᱤ ᱛᱩᱭᱩ ᱫᱚ ᱡᱚᱛᱚ ᱠᱷᱚᱡ ᱠᱚ ᱛᱟᱭᱚᱢᱮᱭᱟ ᱪᱟᱞᱟᱜ ᱜᱷᱟᱹᱲᱤᱡ ᱦᱚᱸ᱾ ᱞᱟᱦᱟᱨᱮ ᱛᱟᱦᱮᱸ ᱨᱮᱦᱚᱸ ᱠᱚ ᱢᱮᱛᱟᱭᱟ, "ᱟᱢ ᱫᱚ ᱛᱟᱭᱚᱢᱚᱜ ᱢᱮ", ᱩᱱᱤ ᱚᱱᱠᱟ ᱚᱱᱠᱟᱛᱮ ᱩᱱᱤ ᱫᱚᱠᱚ ᱛᱟᱭᱚᱢ ᱠᱮᱫᱮᱭᱟ᱾ ᱟᱫᱚ ᱛᱚᱵᱮ ᱪᱟᱞᱟᱜ ᱪᱟᱞᱟᱜ ᱛᱮ ᱩᱱᱤ ᱡᱟᱦᱟᱸᱭ ᱵᱟᱠᱚ ᱜᱟᱛᱮ, ᱩᱱᱤ ᱞᱮᱸᱫᱟ ᱛᱩᱭᱩ, ᱩᱱᱤ ᱫᱚ ᱢᱤᱫᱴᱮᱡ ᱥᱚᱰᱚᱜ ᱨᱮ ᱧᱩᱨᱦᱟᱹᱭᱮᱱᱟ᱾ ᱥᱚᱰᱚᱜ ᱨᱮ ᱧᱩᱨᱦᱟᱹᱭᱮᱱ ᱠᱷᱟᱡ ᱛᱚᱵᱮ ᱱᱩᱠᱩ ᱛᱩᱭᱩ ᱫᱚᱠᱚ ᱢᱮᱱᱫᱟ, "ᱦᱟᱹᱨ ᱭᱟ, ᱩᱱᱤ ᱫᱚ ᱪᱮᱫ ᱪᱚᱢ ᱨᱟᱠᱟᱵᱮ, ᱛᱟᱦᱮᱸ ᱦᱚᱪᱚᱜ ᱜᱮ ᱩᱱᱤ ᱫᱚ, ᱩᱱᱤ ᱫᱚ ᱤᱧ ᱫᱚ ᱵᱟᱹᱧ ᱠᱩᱥᱤᱭᱟᱭᱟ᱾" ᱦᱟᱹᱱᱤ ᱦᱚᱸᱭ ᱢᱮᱱᱫᱟ, "ᱩᱱᱤ ᱫᱚ ᱤᱧ ᱦᱚᱸ ᱵᱟᱹᱧ ᱠᱩᱥᱤᱭᱟᱭᱟ, ᱪᱮᱫ ᱪᱚᱢ ᱨᱟᱠᱟᱵᱮ, ᱛᱟᱦᱮᱸ ᱦᱚᱪᱚᱜ ᱜᱮ᱾" ᱛᱟᱦᱚᱞᱮ ᱪᱮᱫ ᱪᱤᱠᱟᱹᱭᱮᱱᱟ? ᱩᱱᱤ ᱛᱩᱭᱩ ᱫᱚ ᱚᱱᱟ ᱥᱚᱰᱚᱜ ᱨᱮ ᱧᱩᱨᱦᱟᱹᱣ ᱠᱟᱱ ᱛᱟᱦᱮᱱᱟ, ᱚᱸᱰᱮ ᱫᱚ ᱟᱹᱰᱤ ᱢᱚᱡᱽ ᱢᱚᱡᱽ ᱡᱚᱢ ᱡᱤᱱᱤᱥ ᱛᱟᱦᱮᱸ ᱠᱟᱱᱟ᱾ ᱛᱚ ᱩᱱᱤ ᱛᱩᱭᱩ ᱫᱚ ᱚᱱᱟᱨᱮ ᱧᱩᱨᱦᱟᱹᱭᱮᱱ ᱠᱷᱟᱱ ᱩᱱᱤ ᱚᱸᱰᱮ ᱜᱮ ᱡᱚᱢ ᱵᱤᱭᱮᱱᱟ᱾ ᱟᱨ ᱢᱤᱫᱴᱮᱡ ᱨᱟᱠᱟᱵᱚᱜ ᱞᱟᱹᱜᱤᱫ ᱦᱚᱸ ᱢᱤᱫᱴᱮᱡ ᱚᱱᱟᱨᱮ ᱱᱟᱹᱲᱤ ᱢᱤᱫᱴᱮᱡ ᱠᱷᱟᱸᱡᱚ ᱟᱠᱟᱱ ᱛᱟᱦᱮᱱᱟ, ᱟᱨ ᱚᱱᱟᱛᱮ ᱩᱱᱤ ᱫᱚᱭ ᱜᱮᱨ ᱨᱟᱠᱟᱵ ᱮᱱᱟ᱾ ᱟᱨᱦᱚᱸ ᱩᱱᱠᱩ ᱛᱩᱭᱩ ᱫᱚ ᱟᱠᱚᱣᱟᱜ ᱰᱮᱨᱟ ᱨᱮ ᱥᱮᱱ ᱠᱟᱛᱮ ᱠᱚ ᱡᱤᱨᱟᱹᱣ ᱵᱟᱲᱟ ᱠᱟᱛᱮ ᱠᱚ ᱧᱮᱞᱮ ᱠᱟᱱᱟ᱾ ᱟᱨᱦᱚᱸ ᱩᱱᱤ ᱛᱩᱭᱩ ᱢᱟ ᱛᱟᱭᱚᱢ ᱛᱟᱭᱚᱢ ᱛᱮ ᱦᱮᱡ ᱮᱱ ᱡᱚᱢ ᱵᱤ ᱠᱟᱛᱮ, ᱩᱱᱠᱩ ᱦᱮᱸᱫᱟᱭᱟ, ᱱᱩᱭ ᱢᱟ ᱚᱸᱰᱮ ᱠᱷᱟᱸᱡᱚ ᱟᱠᱟᱱ ᱛᱮ ᱪᱤᱠᱟ ᱠᱟᱛᱮ ᱨᱟᱠᱟᱵ ᱮᱱᱟ? ᱟᱨᱦᱚᱸ ᱚᱱᱠᱟ ᱜᱮ ᱫᱚᱥᱟᱨ ᱫᱤᱱ ᱟᱹᱛᱤᱧ ᱠᱚ ᱪᱟᱞᱟᱜᱼᱟ, ᱩᱱᱤ ᱫᱚ ᱚᱱᱠᱟ ᱜᱮ ᱵᱟᱠᱚ ᱰᱷᱮᱨ ᱠᱚ ᱜᱟᱛᱮᱭᱟ, ᱩᱱᱤ ᱫᱚ ᱚᱱᱟ ᱥᱚᱰᱚᱜ ᱜᱮ ᱪᱟᱞᱟᱜᱼᱟ ᱟᱨ ᱚᱸᱰᱮ ᱜᱮ ᱡᱚᱢ ᱵᱤ ᱠᱟᱛᱮ ᱦᱤᱡᱩᱜᱼᱟ ᱩᱱᱠᱩ ᱠᱷᱚᱡ ᱞᱟᱦᱟ ᱨᱮ᱾ ᱟᱨ ᱠᱚ ᱦᱮᱸᱫᱟᱭᱟ, ᱱᱩᱭ ᱫᱚ ᱚᱠᱟᱨᱮ ᱧᱟᱢᱮᱫ ᱠᱟᱱᱛᱮ ᱩᱱᱟᱹᱜ ᱡᱚᱢ ᱵᱤᱜ ᱠᱟᱱᱟ? ᱱᱮᱛᱟᱨ ᱢᱟ ᱵᱩᱠᱟᱹ ᱦᱚᱸ ᱢᱚᱡᱽ ᱮ ᱧᱮᱞᱚᱜ ᱠᱟᱱ᱾ ᱟᱫᱚ ᱟᱨ ᱩᱱᱤ ᱫᱚ ᱵᱟᱭ ᱞᱟᱹᱭ ᱟᱠᱚ ᱠᱟᱱᱟ ᱢᱮᱱᱛᱮ ᱚᱸᱰᱮ ᱫᱚ, ᱤᱧ ᱫᱚ ᱡᱚᱢ ᱵᱤ ᱠᱟᱛᱮ ᱦᱤᱡᱩᱜ ᱠᱟᱱᱟ᱾ ᱟᱫᱚ ᱩᱱᱤ ᱛᱩᱭᱩ ᱫᱚ ᱢᱮᱱᱫᱟᱭ, "ᱵᱟᱦ, ᱤᱧ ᱫᱚᱧ ᱞᱟᱹᱭ ᱟᱠᱚ ᱞᱟᱹᱜᱤᱫ ᱢᱮᱱᱛᱮ ᱚᱸᱰᱮ ᱫᱚᱢᱮ ᱡᱚᱢᱟᱜ ᱢᱚᱡᱽ ᱢᱚᱡᱟᱜ ᱢᱮᱱᱟᱜᱼᱟ᱾" ᱟᱫᱚ ᱢᱤᱫ ᱦᱤᱞᱳᱜ ᱫᱚ ᱚᱱᱟ ᱟᱠᱚ ᱮᱱᱛᱮ ᱡᱟᱦᱟᱸ ᱴᱷᱮᱡ ᱠᱚ ᱛᱟᱦᱮᱸ ᱵᱟᱲᱟᱜᱼᱟ, ᱚᱸᱰᱮ ᱡᱚᱛᱚ ᱠᱚ ᱦᱮᱡ ᱡᱟᱨᱣᱟᱭᱮᱱᱟ᱾ ᱟᱫᱚ ᱠᱚ ᱢᱮᱛᱟ ᱠᱚ ᱠᱟᱱᱟᱭ, "ᱟᱯᱮ ᱫᱚ ᱤᱧ ᱟᱹᱰᱤ ᱟᱸᱴ ᱯᱮ ᱟᱹᱲᱤᱥᱟᱹᱧ ᱠᱟᱱ ᱛᱟᱦᱮᱱᱟ, ᱢᱮᱱᱠᱷᱟᱱ ᱤᱧ ᱫᱚ ᱚᱱᱟ ᱢᱤᱫᱴᱮᱡ ᱥᱚᱰᱚᱜ ᱨᱮ ᱚᱸᱰᱮ ᱧᱩᱨᱦᱟᱹ ᱞᱮᱱᱟ, ᱚᱸᱰᱮ ᱠᱷᱚᱡ ᱵᱟᱯᱮ ᱨᱟᱠᱟᱵ ᱞᱤᱫᱤᱧᱟ, ᱚᱸᱰᱮ ᱫᱚ ᱟᱹᱰᱤ ᱢᱚᱡᱽ ᱢᱚᱡᱟᱜ ᱡᱚᱢᱟᱜ ᱛᱟᱦᱮᱸ ᱠᱟᱱᱟ, ᱚᱱᱟ ᱡᱚᱢ ᱤᱫᱤ ᱠᱟᱛᱮ ᱤᱧ ᱫᱚ ᱨᱳᱡᱽ ᱤᱧ ᱦᱤᱡᱩᱜᱼᱟ ᱱᱚᱰᱮ᱾ ᱟᱫᱚ ᱚᱱᱟ ᱛᱮᱜᱮ ᱤᱧ ᱫᱚ ᱟᱯᱮ ᱠᱷᱚᱡ ᱧᱮᱞᱮᱧ ᱯᱮ ᱛᱤᱱᱟᱹᱜ ᱢᱚᱡᱽ ᱤᱧ ᱧᱮᱞᱚᱜ ᱠᱟᱱᱟ᱾" ᱟᱫᱚ ᱠᱚ ᱢᱮᱛᱟᱭ ᱠᱟᱱᱟ, ᱱᱩᱠᱩᱴᱟᱜ ᱛᱩᱭᱩ ᱢᱮᱛᱟᱭ ᱠᱟᱱᱟ ᱠᱚ, "ᱟᱢ ᱫᱚ ᱢᱚᱱᱮ ᱢᱚᱱᱮ ᱛᱮᱞᱮ ᱨᱟᱸᱜᱟᱣᱟᱢ ᱠᱟᱱ ᱛᱟᱦᱮᱱᱟ, ᱚᱱᱟᱛᱮ ᱵᱟᱝ ᱜᱟᱛᱮ ᱥᱟᱱᱟᱭᱮᱫ ᱞᱮ ᱛᱟᱦᱮᱱᱟ, ᱚᱱᱟᱛᱮ ᱵᱟᱞᱮ ᱨᱟᱠᱟᱵ ᱮᱫ ᱢᱮᱭᱟ᱾" ᱟᱫᱚ ᱠᱚ ᱢᱮᱛᱟᱭ ᱠᱟᱱᱟ, "ᱴᱷᱤᱠ ᱜᱮᱭᱟ, ᱟᱢᱮᱢ ᱞᱟᱹᱭᱟᱫ ᱞᱮᱭᱟ ᱚᱸᱰᱮ ᱡᱚᱢᱟᱜ ᱢᱮᱱᱟᱜᱼᱟ, ᱛᱚ ᱚᱱᱟ ᱵᱟᱠᱷᱨᱟ ᱟᱢ ᱴᱷᱮᱱ ᱠᱷᱚᱱ ᱤᱠᱟᱹ ᱞᱮ ᱠᱷᱚᱡᱚᱜ ᱠᱟᱱᱟ᱾" ᱟᱨ ᱩᱱᱤ ᱠᱚ ᱥᱟᱱᱟᱢ ᱛᱩᱭᱩ ᱩᱱᱤ ᱞᱮᱸᱫᱟ ᱛᱩᱭᱩ ᱴᱷᱮᱱ ᱠᱷᱚᱱ ᱤᱠᱟᱹ ᱠᱚ ᱠᱷᱚᱡ ᱮᱱᱟ᱾ ᱟᱫᱚ ᱚᱱᱟ ᱛᱮᱠᱚ ᱢᱮᱱᱟ, ᱡᱟᱦᱟᱸᱭ ᱞᱟᱹᱴᱩ ᱟᱨ ᱠᱟᱹᱴᱤᱡ ᱫᱚ ᱢᱮᱱᱟᱜ ᱵᱚᱱ ᱜᱮᱭᱟ᱾ ᱡᱟᱦᱟᱸᱭ ᱞᱮᱸᱫᱟ ᱢᱮᱱᱛᱮ ᱟᱞᱚᱢ ᱢᱮᱛᱟᱭᱟ ᱢᱮᱱᱛᱮ ᱩᱱᱤ ᱫᱚᱭ ᱞᱮᱸᱫᱟ ᱜᱮᱭᱟ᱾ ᱡᱚᱛᱚ ᱦᱚᱲᱟᱜ ᱜᱮ ᱢᱤᱫ ᱫᱤᱱ ᱫᱚ ᱚᱠᱛᱚ ᱫᱚ ᱦᱤᱡᱩᱜ ᱜᱮᱭᱟ, ᱡᱚᱛᱚ ᱦᱚᱲᱟᱜ ᱜᱮ ᱢᱤᱫ ᱫᱤᱱ ᱚᱠᱛᱚ ᱫᱚ ᱦᱤᱡᱩᱜᱼᱟ᱾ ᱱᱚᱣᱟ ᱠᱟᱹᱦᱱᱤ ᱛᱮᱫᱚ ᱱᱚᱣᱟ ᱜᱮ ᱵᱚᱱ ᱵᱟᱲᱟᱭ ᱧᱟᱢᱟ᱾ ᱟᱪᱪᱷᱟ, ᱴᱷᱤᱠ ᱜᱮᱭᱟ, ᱛᱚᱵᱮ ᱱᱚᱣᱟ ᱠᱤᱥᱟᱹ ᱫᱚ ᱱᱚᱰᱮ ᱜᱮ ᱤᱧᱟᱹᱜ ᱦᱚᱸ ᱢᱩᱪᱟᱹᱫ ᱮᱱ ᱛᱤᱧᱟᱹ᱾ ᱴᱷᱤᱠ ᱜᱮᱭᱟ, ᱛᱚᱵᱮ ᱛᱮᱦᱮᱧᱟᱜ ᱢᱤᱨᱩ ᱟᱲᱟᱝ ᱟᱠᱷᱲᱟ ᱫᱚ ᱱᱚᱰᱮ ᱜᱮᱵᱚᱱ ᱢᱩᱪᱟᱹᱫᱟ᱾ ᱟᱨᱦᱚᱸ ᱦᱟᱸᱜ ᱱᱚᱝᱠᱟ ᱜᱮ ᱜᱟᱯᱟ ᱵᱚᱱ ᱧᱟᱯᱟᱢᱟ, ᱴᱷᱤᱠ ᱜᱮᱭᱟ? ᱤᱧ ᱫᱚ ᱛᱟᱦᱚᱞᱮ ᱫᱮᱞᱟ ᱵᱚᱱ ᱚᱲᱟᱜ ᱥᱮᱫ ᱜᱮ᱾